फार्मर्स कॉल है दिल्ली चलो की, इसके चलते हमने कड़े सुरक्षा इंतजामात किए हैं। We have laid a very robust, effective और स्ट्रॉन्ग अरेंजमेंट। एम हमारा यही है कि जो फार्मर्स हैं, इनको पीसफुल तरीके से नेगोशिएट करते हुए इनको लीगली हम रोकें और जो आम जन है, जो आप देख रहे हैं ट्रैफिक प्रॉपर जा रही है, इनको कम से कम असुविधा हो। इसी के चलते हमने बहुत पुलिस फोर्स भी लगाई है, टेक्नोलॉजी का भी यूज कर रहे हैं और जो है इंटेलिजेंस भी माउंट की हुई है। सबके चलते हमारा यही एम है कि शांति व्यवस्था कायम रहे। देखिए, जो हमारा बड़ा ग्रेडेड रिस्पांस होता है, आपने देखा होगा जगह जगह बड़े बड़े लाउड हेलर्स लगे हैं। हम बात करेंगे, शांति व्यवस्था से बात करने की हमें पूरी कोशिश है। ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱥᱟᱱᱟᱢ ᱧᱮᱧᱮᱞᱤᱭᱟᱹ ᱠᱚ ᱥᱟᱹᱜᱩᱱ ᱡᱚᱦᱟᱨ᱾ ᱛᱮᱦᱮᱧ ᱤᱧ ᱵᱟᱰᱟᱭ ᱦᱚᱪᱚᱭᱮᱫ ᱯᱮᱭᱟ ᱟᱹᱰᱤ ᱞᱟᱹᱴᱩ ᱵᱤᱜ ᱵᱨᱮᱠᱤᱝ ᱱᱤᱭᱩᱡᱽ ᱥᱮ ᱟᱹᱰᱤ ᱞᱟᱹᱴᱩ ᱠᱷᱚᱵᱚᱨ᱾ 2024 ᱥᱟᱞ ᱨᱮᱭᱟᱜ ᱞᱳᱠᱥᱚᱵᱷᱟ ᱱᱤᱨᱵᱟᱪᱚᱱ ᱥᱮᱴᱮᱨᱚᱜ ᱠᱟᱱ ᱥᱟᱶ ᱥᱟᱶ ᱛᱮᱜᱮ ᱟᱨᱦᱚᱸ ᱱᱚᱣᱟ ᱵᱷᱟᱨᱚᱛ ᱫᱤᱥᱚᱢ ᱨᱮᱱ ᱯᱮᱭᱟ ᱨᱟᱡᱽᱡᱚ ᱨᱮᱱ ᱠᱨᱤᱥᱚᱠ ᱠᱚᱫᱚ ᱟᱨᱦᱚᱸ ᱱᱟᱣᱟ ᱛᱮ ᱟᱱᱫᱳᱞᱚᱱ ᱠᱚ ᱮᱦᱚᱵ ᱠᱮᱫᱟ᱾ ᱪᱮᱫᱟᱜ ᱥᱮ ᱞᱟᱦᱟ ᱫᱚᱢ ᱟᱱᱫᱳᱞᱚᱱ ᱨᱮ ᱵᱷᱟᱨᱚᱛ ᱥᱚᱨᱠᱟᱨ ᱫᱚᱭ ᱢᱮᱛᱟᱜ ᱠᱚ ᱛᱟᱦᱮᱱᱟ ᱡᱮ ᱵᱷᱟᱨᱚᱛ ᱨᱮᱱ ᱠᱨᱤᱥᱚᱠ ᱥᱮ ᱠᱨᱤᱥᱤ ᱠᱚᱫᱚ ᱥᱮ ᱪᱟᱹᱥᱤ ᱦᱚᱲ ᱠᱚᱫᱚ ᱩᱪᱤᱛ ᱢᱩᱞᱞᱚ ᱮᱢᱟ ᱠᱚᱣᱟᱭ, ᱢᱮᱱᱠᱷᱟᱱ ᱱᱤᱭᱟᱹ ᱵᱟᱨ ᱱᱚᱣᱟ ᱞᱳᱠᱥᱚᱵᱷᱟ ᱨᱮ ᱱᱚᱣᱟ ᱩᱪᱤᱛ ᱢᱩᱞᱞᱚ ᱨᱮᱭᱟᱜ ᱨᱮᱡᱟᱞᱴ ᱵᱟᱠᱚ ᱧᱟᱢ ᱞᱮᱫ ᱠᱟᱱ ᱠᱷᱟᱱ ᱛᱮ ᱱᱤᱭᱟᱹ ᱵᱟᱨ ᱫᱚ ᱟᱨᱦᱚᱸ ᱵᱷᱟᱨᱚᱛ ᱫᱤᱥᱚᱢ ᱨᱮᱭᱟᱜ ᱱᱚᱣᱟ ᱯᱮᱭᱟ ᱨᱟᱡᱽ ᱨᱮᱱ ᱠᱨᱤᱥᱚᱠ ᱠᱚᱫᱚ ᱟᱨᱦᱚᱸ ᱟᱱᱫᱳᱞᱚᱱ ᱨᱮ ᱯᱷᱮᱰᱚᱜ ᱠᱚ ᱢᱚᱰᱷᱟᱭᱮᱱᱟ᱾ ᱯᱟᱧᱡᱟᱵᱽ, ᱦᱚᱨᱤᱭᱟᱱᱟ ᱟᱨ ᱩᱛᱛᱚᱨ ᱯᱨᱚᱫᱮᱥ ᱨᱮᱱ ᱨᱟᱡᱽ ᱠᱚᱫᱚ ᱠᱨᱤᱥᱚᱠ ᱠᱚᱫᱚ ᱛᱤᱦᱤᱧ ᱟᱹᱰᱤ ᱞᱟᱹᱴᱩ ᱟᱱᱫᱳᱞᱚᱱ ᱞᱟᱹᱜᱤᱫ ᱟᱨᱦᱚᱸ ᱛᱤᱦᱤᱧ ᱫᱤᱞᱞᱤ ᱪᱚᱞᱚ ᱠᱟᱨᱡᱚᱥᱩᱪᱤ ᱠᱚ ᱮᱦᱚᱵ ᱠᱮᱫᱟ᱾ ᱟᱨ ᱫᱤᱞᱞᱤ ᱢᱚᱰᱷᱟ ᱚᱠᱛᱮ ᱨᱮ ᱥᱮ ᱫᱤᱞᱞᱤ ᱪᱟᱞᱟᱜ ᱥᱮᱴᱮᱨ ᱨᱮ ᱡᱟᱦᱟᱸᱴᱟᱜ ᱠᱟᱨᱡᱚᱥᱩᱪᱤ ᱩᱱᱠᱩ ᱫᱤᱞᱞᱤ ᱡᱚᱱᱛᱚᱨ ᱢᱚᱱᱛᱚᱨ ᱨᱮ ᱥᱮ ᱫᱤᱞᱞᱤ ᱨᱮ ᱫᱷᱚᱨᱱᱟ ᱠᱟᱹᱢᱤ ᱦᱚᱨᱟ ᱪᱟᱞᱟᱜ ᱞᱟᱦᱟᱨᱮ ᱵᱷᱟᱨᱚᱛ ᱥᱚᱨᱠᱟᱨ ᱠᱷᱚᱱ ᱱᱩᱱᱟᱹᱜ ᱞᱟᱹᱴᱩ ᱵᱨᱤᱜᱮᱰ ᱠᱚ ᱵᱮᱱᱟᱣ ᱠᱮᱫᱟ᱾ ᱱᱚᱜᱼᱚᱭ ᱯᱮ ᱧᱮᱞᱮᱫ ᱠᱟᱱᱟ ᱟᱥᱟᱢ ᱯᱷᱳᱠᱟᱥ ᱨᱮᱱ ᱥᱟᱱᱟᱢ ᱧᱮᱞ ᱠᱚ ᱟᱨ ᱰᱟᱦᱟᱨ ᱠᱚᱨᱮ ᱞᱟᱹᱴᱩ ᱞᱟᱹᱴᱩ ᱫᱟᱨᱟᱢ ᱥᱮ ᱞᱟᱹᱴᱩ ᱞᱟᱹᱴᱩ ᱵᱨᱮᱠ ᱠᱚ ᱤᱭᱟᱹ ᱠᱮᱫᱟ᱾ ᱟᱨ ᱱᱚᱝᱠᱟ ᱞᱟᱹᱴᱩ ᱞᱟᱹᱴᱩ ᱢᱤᱫ ᱵᱟᱨ ᱟᱹᱰᱤ ᱞᱟᱹᱴᱩ ᱫᱟᱨᱟᱢᱟᱜ ᱱᱩᱠᱩ ᱠᱨᱤᱥᱚᱠ ᱟᱱᱫᱳᱞᱚᱱ ᱠᱚ ᱫᱟᱨᱟᱢ ᱠᱚ ᱞᱟᱹᱜᱤᱫ ᱟᱹᱰᱤ ᱞᱟᱹᱴᱩ ᱞᱟᱹᱴᱩ ᱜᱮᱴ ᱠᱚ ᱵᱮᱱᱟᱣ ᱠᱮᱫᱟ᱾ ᱟᱨ ᱡᱟᱭᱜᱟ ᱡᱟᱭᱜᱟ ᱛᱮᱫᱚ ᱱᱚᱝᱠᱟ ᱠᱷᱩᱧᱪᱤ ᱦᱚᱸᱠᱚ ᱵᱮᱱᱟᱣ ᱠᱟᱫᱟ, ᱡᱮᱢᱚᱱ ᱩᱱᱠᱩᱣᱟᱜ ᱴᱨᱟᱠᱴᱚᱨ ᱫᱚ ᱡᱮᱢᱚᱱ ᱚᱠᱟ ᱥᱮᱫ ᱞᱮᱠᱟ ᱛᱮᱦᱚᱸ ᱟᱞᱚ ᱪᱟᱞᱟᱜ᱾ ᱡᱮᱢᱚᱱ ᱚᱱᱟ ᱫᱷᱚᱨᱱᱟ ᱠᱟᱨᱡᱚᱥᱩᱪᱤ ᱨᱮ ᱚᱱᱟ ᱴᱨᱟᱠᱴᱚᱨ ᱛᱮ ᱱᱚᱜᱼᱚᱭ ᱠᱚ ᱧᱮᱞᱚᱜ ᱠᱟᱱ ᱠᱚ ᱪᱟᱞᱟᱜ ᱠᱟᱱ, ᱱᱩᱠᱩ ᱡᱮᱢᱚᱱ ᱚᱱᱟ ᱡᱟᱭᱜᱟ ᱨᱮ, ᱚᱱᱟ ᱴᱷᱟᱹᱭ ᱨᱮ ᱟᱞᱚ ᱠᱚ ᱪᱟᱞᱟᱣ ᱥᱮᱴᱮᱨᱚᱜ ᱞᱟᱹᱜᱤᱫ ᱱᱚᱣᱟ ᱫᱤᱞᱞᱤ ᱥᱮ ᱵᱷᱟᱨᱚᱛ ᱥᱚᱨᱠᱟᱨ ᱫᱚ ᱱᱚᱜᱼᱚᱭ ᱱᱩᱠᱩ ᱠᱨᱤᱥᱚᱠᱟᱜ ᱟᱱᱫᱳᱞᱚᱱ ᱡᱮᱢᱚᱱ ᱟᱞᱚ ᱥᱟᱠᱥᱮᱥᱚᱜ ᱞᱟᱹᱜᱤᱫ ᱛᱤᱦᱤᱧ ᱱᱚᱜᱼᱚ ᱱᱚᱝᱠᱟᱱᱟᱜ ᱠᱟᱹᱢᱤ ᱦᱚᱨᱟᱭ ᱦᱟᱛᱟᱣ ᱟᱠᱟᱫᱟ᱾ ᱱᱚᱜᱼᱚᱭ ᱯᱮ ᱧᱮᱞᱮᱫ ᱠᱟᱱ ᱟᱥᱟᱢ ᱯᱨᱚᱠᱟᱥ ᱨᱮᱱ ᱥᱟᱱᱟᱢ ᱧᱮᱧᱮᱞᱤᱭᱟᱹ ᱠᱚ᱾ ᱦᱟᱨᱤᱭᱟᱱᱟ, ᱯᱟᱧᱡᱟᱵᱽ ᱟᱨ ᱩᱛᱛᱚᱨ ᱯᱨᱚᱫᱮᱥ ᱠᱷᱚᱱ ᱱᱚᱜᱼᱚᱭ ᱦᱟᱡᱟᱨ ᱦᱟᱡᱟᱨ ᱴᱨᱟᱠᱴᱚᱨ, ᱞᱟᱠᱷ ᱞᱟᱠᱷ ᱦᱚᱲ ᱫᱷᱚᱨᱱᱟ ᱠᱟᱨᱡᱚᱥᱩᱪᱤ ᱨᱮᱠᱚ ᱢᱮᱥᱟᱞᱚᱜ ᱠᱟᱱᱟ᱾ ᱟᱨ ᱡᱟᱦᱟᱸ ᱞᱮᱠᱟ ᱨᱮᱦᱚᱸ ᱩᱱᱠᱩ ᱫᱚ ᱠᱟᱨᱡᱚᱥᱩᱪᱤ ᱜᱮᱭᱟ ᱠᱚ᱾ ᱟᱨ ᱚᱸᱰᱮ ᱪᱟᱞᱟᱜ ᱟᱹᱣᱨᱤ ᱥᱮᱴᱮᱨ ᱨᱮᱜᱮ, ᱫᱷᱚᱨᱱᱟ ᱟᱹᱣᱨᱤ ᱥᱮᱴᱮᱨᱚᱜ ᱨᱮᱜᱮ ᱚᱸᱰᱮ ᱠᱩᱸᱫᱽᱣᱟ ᱜᱮᱥ ᱛᱮᱠᱚ ᱱᱚᱜᱼᱚᱭ ᱠᱚ ᱧᱮᱞᱚᱜ ᱠᱟᱱ, ᱚᱸᱰᱮ ᱫᱷᱚᱨᱱᱟ ᱠᱟᱨᱡᱚᱥᱩᱪᱤ ᱡᱮᱢᱚᱱ ᱟᱞᱚ ᱠᱚ ᱠᱟᱹᱢᱤ ᱯᱩᱨᱟᱹᱣ ᱫᱟᱲᱮᱭᱟᱜ, ᱚᱱᱟ ᱞᱟᱹᱜᱤᱫ ᱛᱮ ᱠᱩᱸᱫᱽᱣᱟ ᱜᱮᱥ ᱠᱚ ᱵᱮᱵᱚᱦᱟᱨ ᱟᱠᱟᱫᱟ᱾ ᱟᱨ ᱱᱚᱜᱼᱚᱭ ᱯᱮ ᱧᱮᱞᱮᱫ ᱠᱚᱣᱟ, ᱟᱹᱰᱤ ᱰᱷᱮᱨ ᱠᱨᱤᱥᱚᱠ ᱠᱚ ᱩᱱᱠᱩ ᱟᱠᱚᱣᱟᱜ ᱩᱪᱤᱛ ᱢᱩᱞᱞᱚ ᱵᱟᱝ ᱠᱚ ᱧᱟᱢᱮᱫ ᱠᱟᱨᱚᱱ ᱛᱮ ᱵᱷᱟᱨᱚᱛ ᱥᱚᱨᱠᱟᱨ ᱵᱤᱨᱳᱫᱷ ᱨᱮ ᱱᱩᱠᱩ ᱟᱨᱦᱚᱸ ᱱᱤᱭᱟᱹ ᱵᱟᱨ ᱢᱤᱫ ᱟᱱᱫᱳᱞᱚᱱ ᱠᱚ ᱮᱦᱚᱵ ᱟᱠᱟᱫᱟ᱾